ᱧᱩᱛᱩᱢ ᱢᱟᱱᱮ ᱵᱟᱝ᱾ ᱤᱭᱟᱹ, ᱟᱢ ᱠᱟᱛᱷᱟ ᱠᱳᱞᱠᱟᱛᱟᱢ ᱪᱟᱞᱟᱣ ᱮᱱ᱾ ᱠᱳᱞᱠᱟᱛᱟᱢ ᱪᱟᱞᱟᱣ ᱮᱱ ᱠᱟᱛᱷᱟ᱾ ᱚᱸᱰᱮ ᱛᱤᱦᱤᱧ ᱵᱟᱦᱟ ᱠᱚᱞᱮ ᱟᱫᱮᱨ ᱮᱫᱟ, ᱱᱚᱜᱼᱚ ᱱᱚᱝᱠᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱚᱱᱮ ᱦᱟᱱᱛᱮ ᱞᱟᱦᱟᱨᱮ ᱦᱟᱹᱱᱤ ᱤᱭᱟᱹ ᱱᱟᱭᱠᱮ ᱟᱨ ᱢᱟᱹᱡᱷᱤ ᱦᱟᱲᱟᱢ, ᱦᱟᱹᱱᱤ ᱫᱷᱩᱛᱤ ᱰᱮᱸᱜᱟ ᱠᱚᱜᱼᱟ, ᱩᱱᱤ ᱫᱚ ᱢᱟᱹᱡᱷᱤ ᱦᱟᱲᱟᱢ ᱠᱟᱱᱟᱭ᱾ ᱱᱚᱜᱼᱚᱭ ᱤᱧ ᱫᱚ ᱛᱟᱭᱚᱢ ᱨᱮ ᱢᱤᱱᱟᱹᱧᱟ᱾ ᱚᱸᱰᱮᱧ ᱪᱟᱞᱟᱜ ᱠᱟᱱᱟ, ᱩᱱᱠᱩ ᱚᱸᱰᱮ᱾ ᱱᱚᱜᱼᱚᱭ ᱛᱟᱦᱞᱮ ᱯᱟᱹᱣᱨᱟᱹ᱾ ᱚᱸᱰᱮ ᱛᱟᱦᱞᱮ ᱯᱟᱹᱣᱨᱟᱹ᱾ ᱯᱟᱹᱣᱨᱟᱹ ᱦᱟᱺᱰᱤ ᱠᱟᱱᱟ ᱱᱚᱣᱟ᱾ ᱪᱮᱫ ᱮᱢ ᱯᱷᱮᱰ ᱫᱟᱢ ᱭᱟ? ᱜᱚᱜ ᱠᱟᱜ ᱢᱮ ᱥᱮ᱾ ᱚᱸᱰᱮ ᱵᱟᱦᱟ ᱛᱟᱝ ᱦᱩᱭᱩᱜᱼᱟ᱾ ᱵᱟᱯ ᱨᱮ, ᱵᱟᱪᱷᱚᱱ ᱢᱟ ᱱᱤᱛᱚᱜ ᱨᱮᱭᱟ᱾ ᱦᱮᱸ? ᱱᱤᱛᱚᱜ ᱚᱱᱟ ᱫᱚ ᱵᱟᱹᱧ ᱢᱮᱛᱟᱭ ᱠᱟᱱ, ᱱᱤᱛᱚᱜ᱾ ᱮᱱᱟᱱᱤᱧ ᱢᱮᱱ ᱠᱮᱫ ᱢᱮᱭᱟ, ᱚᱸᱰᱮ ᱠᱩᱲᱤ ᱫᱟᱨᱮ ᱴᱷᱮᱱ ᱢᱤᱫ ᱜᱷᱟᱹᱲᱤᱡ ᱛᱮᱢ ᱟᱫ ᱮᱱᱟ᱾ ᱢᱤᱫ ᱜᱷᱟᱹᱲᱤᱡ ᱛᱮᱢ ᱟᱫ ᱮᱱᱟ᱾ ᱦᱳᱭ, ᱠᱮᱢᱮᱨᱟᱭᱟ᱾ ᱱᱤᱛᱚᱜ ᱫᱚ ᱪᱟᱞᱟᱜ ᱠᱟᱱᱟ ᱟᱨᱦᱚᱸ᱾ ᱚᱱᱛᱮ ᱨᱮ ᱴᱩᱠᱩᱡ ᱛᱟᱞᱮ, ᱛᱷᱤᱨᱤ ᱛᱟᱞᱮ᱾ ᱛᱮᱦᱮᱧ ᱫᱚ ᱵᱟᱦᱟ ᱟᱫᱮᱨ ᱦᱩᱭᱩᱜ ᱠᱟᱱᱟ᱾ ᱟᱞᱮ ᱵᱟᱝᱜᱟᱞ ᱫᱤᱥᱚᱢ ᱨᱮᱱᱟᱜ ᱠᱟᱱᱟ ᱱᱚᱣᱟ ᱫᱚ᱾ ᱪᱮᱫ ᱞᱮᱠᱟ ᱞᱮ ᱟᱫᱮᱨ ᱮᱫᱟ, ᱧᱮᱞ ᱛᱟᱵᱚᱱ ᱯᱮ᱾ ᱛᱚ, ᱚᱸᱰᱮ ᱞᱮ ᱪᱟᱞᱟᱜᱼᱟ ᱦᱟᱸᱜ, ᱱᱚᱸᱰᱮ᱾ ᱱᱟᱭᱠᱮ ᱵᱟᱵᱟᱢ ᱤᱭᱟᱹᱭᱟ ᱛᱚ? ᱨᱟᱠᱟᱵᱚᱜ ᱠᱟᱱᱟ᱾ ᱡᱚᱦᱟᱨ ᱜᱮ᱾ ᱧᱮᱞᱮ ᱯᱮ᱾ ᱱᱩᱭ ᱫᱚ ᱠᱟᱱᱟ ᱢᱟᱹᱡᱷᱤ ᱦᱟᱲᱟᱢ᱾ ᱦᱟᱭ᱾ ᱟᱨᱦᱚᱸ ᱠᱟᱞᱚᱢᱤᱧ ᱩᱫᱩᱜ ᱟᱯᱮᱭᱟ, ᱱᱚᱣᱟ ᱯᱟᱹᱧᱪᱤ ᱯᱟᱞᱴᱟᱣ ᱫᱟᱭ ᱥᱮ ᱵᱟᱝ᱾ ᱱᱚᱜᱼᱚᱭ ᱧᱮᱞ ᱛᱟᱭ ᱯᱮ᱾ ᱱᱤᱛᱚᱜ ᱟᱹᱨᱩᱵᱚᱜ ᱦᱩᱭᱩᱜᱼᱟ᱾ ᱟᱹᱨᱩᱵᱚᱜ ᱟᱹᱠᱤᱱ, ᱵᱟᱦᱟ ᱠᱚ ᱟᱫᱮᱨᱟ ᱱᱚᱰᱮ, ᱱᱚᱣᱟᱴᱟᱜ ᱚᱲᱟᱜ ᱨᱮ᱾ ᱱᱚᱰᱮ᱾ ᱵᱷᱤᱰᱤᱭᱳ ᱞᱮ ᱫᱮᱠᱷᱟᱣ ᱫᱟ᱾ ᱱᱚᱰᱮ ᱜᱟᱸᱰᱩ᱾ ᱛᱚ, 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 ᱛᱚ᱾ ᱟᱫᱷᱟ, ᱟᱫᱷᱟ ᱡᱚᱢ, ᱟᱫᱷᱟ᱾ ᱪᱟᱵᱟᱭᱱᱟ᱾ ᱛᱚ, ᱛᱚ, ᱛᱚ᱾ ᱪᱟᱵᱟᱭᱱᱟ ᱱᱤᱛᱚᱜ ᱫᱚ᱾ ᱪᱟᱵᱟᱭᱱᱟ᱾ ᱪᱮᱫ ᱞᱮᱠᱟᱱᱟᱜ ᱜᱟᱹᱰᱤ ᱧᱟᱢ ᱠᱮᱫᱮ? ᱵᱮᱞᱴᱚᱱ ᱨᱮᱱᱟᱜ ᱞᱮᱠᱟᱱ ᱜᱟᱹᱰᱤ ᱧᱟᱢ ᱠᱮᱫᱮ᱾ ᱱᱚᱸᱰᱮ ᱱᱤᱛᱚᱜ ᱵᱟᱦᱟ ᱟᱛᱟᱝ ᱦᱩᱭᱩᱜᱼᱟ, ᱱᱚᱜᱼᱚᱭ᱾ ᱵᱟ, ᱚᱠᱚᱭ ᱢᱮ ᱵᱮᱞᱴᱚᱱ ᱨᱮᱱᱟᱜ ᱞᱮᱠᱟ ᱜᱟᱹᱰᱤ᱾ ᱟᱹᱰᱤ ᱡᱷᱟᱹᱞ ᱞᱮᱠᱟ ᱜᱟᱹᱰᱤ ᱧᱟᱢ ᱠᱟᱱᱟ᱾ ᱟᱹᱰᱤ ᱛᱟᱭᱚᱢ ᱜᱟᱹᱰᱤ ᱧᱟᱢ ᱠᱟᱱᱟ᱾ ᱪᱮᱫ ᱜᱟᱹᱰᱤ ᱧᱟᱢ ᱠᱮᱫᱟ? ᱚᱠᱚᱭ ᱟᱹᱰᱤ ᱰᱷᱮᱨ ᱜᱟᱹᱰᱤ ᱧᱟᱢ ᱠᱮᱫᱟ? ᱟᱨᱦᱚᱸ ᱥᱟᱶᱛᱮ ᱢᱮᱱᱟᱜ ᱠᱚᱣᱟ ᱛᱟᱭᱚᱢ ᱨᱮ᱾ ᱦᱟᱱᱛᱮ ᱨᱮ, ᱛᱟᱭᱚᱢ ᱨᱮ᱾ ᱩᱱᱠᱩ ᱫᱚ ᱟᱹᱰᱤ ᱥᱟᱺᱜᱤᱧ ᱨᱮ᱾ ᱩᱱᱠᱩ ᱫᱚ ᱟᱹᱰᱤ ᱥᱟᱺᱜᱤᱧ ᱨᱮ᱾ ᱚᱸᱰᱮ ᱩᱱᱤ ᱫᱚ ᱢᱟᱹᱡᱷᱤ ᱦᱟᱲᱟᱢ ᱟᱹᱨᱩᱵᱚᱜ ᱠᱟᱱᱟᱭ ᱡᱟᱸᱜᱟ᱾ ᱡᱚᱛᱚ ᱜᱮ᱾ ᱚᱸᱰᱮ ᱵᱟᱦᱟ ᱟᱛᱟᱝ ᱨᱮ᱾ ᱦᱮᱸ, ᱫᱟᱜ ᱮ ᱫᱩᱞᱟ, ᱫᱟᱜ᱾ ᱵᱟᱦᱟ ᱨᱮᱜᱮ ᱫᱟᱜ ᱵᱟᱦᱟ ᱚᱸᱰᱮ ᱜᱮ, ᱚᱱᱟ ᱨᱮᱜᱮ ᱫᱟᱜ ᱫᱩᱞᱟ, ᱚᱱᱟ ᱨᱮᱜᱮ᱾ ᱦᱮᱸ, ᱫᱩᱞ ᱢᱮ ᱟᱢ ᱫᱚᱭᱟ᱾ ᱪᱮᱫ ᱞᱮᱠᱟᱭ ᱡᱚᱨᱚᱭᱮᱜᱼᱟ? ᱦᱟᱱᱟ ᱤᱭᱟᱹ ᱨᱮ ᱚᱱᱟ ᱫᱟᱜ ᱫᱩᱞᱟᱜ ᱢᱮ ᱟᱨ ᱰᱚᱵᱚᱜ ᱟᱭ᱾ ᱦᱟᱱᱟ ᱪᱚᱰᱚᱨ ᱪᱮᱫ ᱤᱧ ᱢᱮᱱᱟ? ᱜᱚᱜ ᱠᱟᱜ ᱢᱮ᱾ ᱪᱮᱫ ᱮᱢ ᱩᱭᱩᱝ ᱵᱟᱲᱟᱭᱮᱫᱟ? ᱦᱟᱱᱟ, ᱦᱟᱱᱟ ᱨᱮ, ᱦᱟᱱᱟ ᱨᱮ᱾ ᱟᱞᱚᱢ ᱯᱷᱮᱰᱟ ᱟᱢ ᱫᱚᱭᱟ, ᱚᱸᱰᱮ ᱜᱮ ᱪᱮᱫ ᱪᱚᱝ ᱪᱚᱴ ᱨᱮᱜᱮ᱾ ᱦᱮᱸ, ᱛᱤ ᱞᱟᱦᱟᱭ ᱢᱮ ᱱᱚᱝᱠᱟᱭᱟ᱾ ᱱᱚᱣᱟ ᱱᱤᱛᱚᱜ ᱱᱚᱸᱰᱮ ᱠᱷᱚᱱᱟᱜ ᱫᱚᱞᱮ ᱟᱨᱦᱚᱸ ᱞᱮ ᱪᱟᱞᱟᱜᱼᱟ ᱦᱟᱱᱛᱮ᱾ ᱧᱮᱞ ᱛᱟᱵᱚᱱ ᱯᱮ ᱦᱟᱸᱜ᱾ ᱟᱨ ᱱᱩᱭ ᱫᱚ ᱤᱭᱟᱹ ᱠᱟᱱᱟᱭ, ᱥᱟᱫᱚᱢ ᱠᱟᱱᱟᱭ᱾ ᱱᱩᱭ ᱫᱚ ᱥᱟᱫᱚᱢ ᱠᱟᱱᱟᱭ᱾ ᱥᱟᱫᱚᱢ᱾ ᱚᱱᱛᱮ ᱨᱮ ᱫᱩᱲᱩᱵ ᱵᱟᱲᱟ ᱦᱩᱭ ᱠᱟᱱᱟ᱾ ᱦᱟᱸᱰᱮ ᱪᱟᱞᱟᱜ ᱢᱮ ᱟᱨ ᱢᱤᱫ ᱫᱷᱟᱣ ᱭᱟ᱾ ᱦᱮᱸ, ᱦᱟᱸᱰᱮ ᱜᱮᱭᱟ᱾ ᱧᱮᱞ ᱛᱟᱞᱮ ᱯᱮ᱾ ᱟᱨ ᱦᱟᱹᱱᱠᱤᱱ ᱠᱤᱱ ᱦᱤᱡᱩᱜ ᱠᱟᱱᱟ᱾ ᱤᱭᱟᱹ, ᱱᱩᱠᱤᱱ ᱱᱚᱰᱮ ᱱᱩᱭ ᱠᱟᱢᱟᱥᱩᱨ ᱛᱟᱞᱮ᱾ ᱫᱮᱠᱷᱤ, ᱱᱚᱰᱮ ᱟᱡ ᱜᱚ ᱪᱮᱫ ᱪᱤᱠᱟᱹᱭᱫᱟ? ᱪᱮᱫ ᱞᱮᱠᱟ ᱨᱟᱸᱜᱟᱜ ᱠᱟᱱᱟᱭ᱾ ᱛᱮᱦᱤᱧ ᱤᱧ ᱪᱟᱞᱟᱣ ᱞᱮᱱᱟ, ᱪᱮᱫ ᱞᱮᱠᱟ ᱨᱟᱸᱜᱟᱜ ᱠᱟᱱᱟᱭ᱾ ᱦᱮᱸ, ᱵᱟᱠᱷᱟᱡ ᱫᱚ ᱡᱤᱨᱟᱹᱣ ᱠᱟᱱᱟ᱾ ᱦᱮᱸ᱾ ᱡᱤᱨᱟᱹᱣ ᱠᱟᱱᱟ᱾ ᱪᱤ, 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 ᱮ ᱞᱚᱴᱠᱟᱣ ᱠᱟᱫᱮ ᱪᱚᱯᱚᱞ ᱨᱮᱭᱟ᱾ ᱮ ᱞᱚᱴᱠᱟᱣ ᱠᱟᱜ ᱢᱮ, ᱮ᱾ ᱮ ᱵᱟᱝ ᱞᱚᱴᱠᱟᱣ ᱠᱟᱱᱟ? ᱮ ᱵᱟᱝ ᱞᱚᱴᱠᱟᱣ ᱠᱟᱱᱟ? ᱮ᱾ ᱱᱮ ᱞᱚᱴᱠᱟᱣ ᱠᱟᱫᱮᱭᱟ᱾ ᱮ᱾ ᱪᱷᱤ, ᱵᱟᱠᱚ ᱡᱚᱢᱟ ᱛᱤ᱾ ᱛᱤ ᱵᱟᱠᱚ ᱡᱚᱢᱟ ᱛᱤ᱾ ᱛᱤ ᱵᱟᱠᱚ ᱡᱚᱢ᱾ ᱛᱚ ᱟᱨᱦᱚᱸ ᱦᱟᱱᱛᱮ ᱞᱮ ᱪᱟᱞᱟᱜ ᱠᱟᱱᱟ᱾ ᱚᱱᱠᱟᱛᱮ ᱟᱹᱪᱩᱨᱚᱜᱼᱟ᱾ ᱚᱸᱰᱮ ᱰᱟᱹᱝᱨᱤ ᱨᱮᱜᱮ ᱛᱟᱦᱮᱸ ᱦᱚᱪᱚ᱾ ᱞᱟ ᱞᱮᱠᱷᱟᱱ ᱟᱨᱦᱚᱸ ᱚᱱᱟ᱾ ᱱᱚᱰᱮ ᱞᱮ ᱦᱮᱡ ᱮᱱᱟ᱾ ᱵᱟᱹᱵᱩ ᱛᱟᱞᱮ ᱱᱚᱰᱮ᱾ ᱯᱚᱴᱟᱜ ᱢᱮ, ᱯᱚᱴᱟᱜ ᱢᱮ᱾ ᱦᱟᱨᱟᱭᱮᱱᱟ᱾ ᱠᱷᱟᱹᱞᱤ ᱵᱟᱵᱟᱞ ᱞᱟᱜᱟᱭ, ᱵᱟᱵᱟᱞ᱾ ᱢᱳᱵᱟᱭᱤᱞ ᱞᱟᱜᱟᱭ ᱠᱷᱟᱹᱞᱤ, ᱢᱳᱵᱟᱭᱤᱞ᱾ ᱧᱮᱞ ᱢᱮ, ᱦᱟᱱᱮ ᱧᱮᱞ ᱠᱷᱟᱡ ᱪᱮᱫ ᱭᱟ? ᱦᱟᱱᱮ ᱧᱮᱞ ᱢᱮᱭᱟ᱾ ᱜᱟᱹᱰᱩ, ᱜᱟᱹᱰᱩ᱾ ᱦᱳᱭ, ᱪᱮᱛᱟᱱ ᱛᱷᱟᱯᱲᱤ ᱠᱟᱱᱟᱭ᱾ ᱪᱮᱫ? ᱪᱮᱫ ᱠᱟᱱᱟ? ᱵᱟᱝ ᱜᱮᱫ ᱠᱟ, ᱵᱟᱝ ᱜᱮᱫ ᱵᱚᱞᱚ ᱠᱟᱱᱟ᱾ ᱦᱮᱸ? ᱵᱟᱝ ᱜᱮᱫ ᱵᱚᱞᱚ ᱠᱟᱱᱟ᱾ ᱴᱟᱱᱟᱣ ᱟᱠᱟᱱ ᱛᱟᱭ ᱚᱱᱠᱟ ᱧᱮᱞᱚᱜ ᱠᱟᱱᱟ᱾ ᱴᱟᱱᱟᱣ ᱫᱟᱭ ᱛᱚ᱾ ᱦᱳᱭ, ᱴᱟᱱᱟᱣ ᱟᱠᱟᱱ ᱛᱟᱭ ᱚᱱᱠᱟ ᱧᱮᱞᱚᱜ ᱠᱟᱱᱟ᱾ ᱰᱷᱤᱞ ᱤᱫᱤᱭᱟᱭ ᱠᱟᱱᱟᱭ᱾ ᱪᱟᱢᱟᱨ᱾ ᱵᱟᱹᱵᱩ ᱟᱡ ᱜᱚᱜᱚ ᱟᱛᱟᱝᱟᱭ ᱵᱟᱦᱟ ᱚᱸᱰᱮ᱾ ᱵᱟᱹᱵᱩ ᱠᱚᱭᱚᱜ ᱢᱮ᱾ ᱟᱛᱟᱝ᱾ ᱵᱟᱹᱵᱩ ᱠᱚᱭᱚᱜ ᱢᱮ᱾ ᱵᱟᱹᱵᱩ, ᱛᱷᱟᱢᱟ, ᱛᱷᱟᱢᱟ᱾ ᱢᱟ, ᱢᱟ᱾ ᱛᱷᱟᱢᱟ, ᱛᱷᱟᱢᱟ᱾ ᱵᱩᱞ ᱱᱟᱭ ᱟᱠᱟᱥ᱾ ᱟᱠᱟᱥ ᱮ ᱵᱩᱞ ᱱᱟᱭ ᱭᱟ᱾ ᱟᱠᱟᱥ ᱮ ᱵᱩᱞ ᱱᱟᱭ ᱭᱟ᱾ ᱟᱠᱟᱥ ᱮ ᱵᱩᱞ ᱱᱟᱭ, ᱟᱠᱟᱥ᱾ ᱜᱟᱛᱮᱜ ᱠᱟᱱᱟ, ᱟᱢ ᱫᱚ ᱦᱤᱡᱩᱜ ᱠᱟᱱᱟ᱾ ᱟᱢ ᱫᱚ ᱦᱤᱡᱩᱜ ᱠᱟᱱᱟ᱾ ᱢᱮᱱ ᱢᱮ ᱢᱚᱴᱚᱨ, ᱟᱢ ᱵᱟᱹᱦᱩᱣᱟᱜ ᱮᱢ ᱪᱚᱰᱚᱨ᱾ ᱢᱚᱴᱚᱨ, ᱟᱢᱟᱜ ᱮᱢ ᱢᱚᱴᱚᱨ, ᱢᱚᱴᱚᱨ᱾ ᱚᱱᱟᱛᱮ ᱢᱚᱴᱚᱨ, ᱟᱢ ᱵᱟᱹᱦᱩᱣᱟᱜ ᱮᱢ ᱪᱚᱰᱚᱨ᱾ ᱚᱱᱠᱟ ᱫᱚ ᱵᱟᱝ, ᱟᱢ ᱵᱟᱹᱦᱩ ᱜᱮ ᱢᱚᱴᱚᱨ᱾ ᱟᱢ ᱵᱟᱹᱦᱩ ᱜᱮ ᱢᱚᱴᱚᱨ᱾ ᱱᱤᱛᱚᱜ ᱛᱮ ᱦᱟᱱᱠᱟ ᱛᱮᱭᱟ ᱯᱷᱮᱱ ᱫᱚ᱾ ᱵᱟᱨᱭᱟ ᱱᱩᱠᱩᱣᱟᱜ ᱯᱟᱹᱲᱤ, ᱯᱮᱭᱟ ᱠᱚ ᱢᱮᱱ ᱮᱫᱟ, ᱢᱤᱫᱴᱮᱡ ᱞᱮ᱾ ᱳᱭ, ᱠᱚᱢ ᱧᱚᱜ, ᱠᱚᱢ ᱧᱚᱜ, ᱳᱭ᱾ ᱠᱚᱢ ᱧᱚᱜ᱾ ᱦᱮᱸ? ᱦᱟᱱᱮ, ᱦᱟᱱᱮ ᱫᱟᱜ ᱧᱩ ᱦᱟᱸᱰᱮ ᱠᱚ ᱡᱤᱠᱤ ᱢᱮᱭᱟ᱾ ᱫᱩᱞ ᱜᱚᱫ ᱟᱭᱟ ᱥᱮ ᱩᱥᱟᱹᱨᱟᱭᱟ? ᱱᱚᱰᱮ ᱠᱚ ᱤᱭᱟᱹ ᱠᱚ ᱫᱚᱦᱚ ᱠᱟᱜᱼᱟ ᱚᱱᱟ ᱫᱚ᱾ ᱟᱫᱚ ᱯᱷᱚᱡᱽ ᱜᱟᱹᱰᱤ ᱫᱚ ᱫᱩᱲᱩᱵ ᱠᱚᱣᱟᱢ ᱥᱮᱭᱟ? ᱤᱧ ᱥᱟᱶ ᱮᱠᱫᱚᱢ᱾ ᱵᱟᱦᱟ ᱮᱢ ᱥᱟᱶᱛᱮᱢ ᱫᱩᱞ ᱟᱠᱚᱣᱟ᱾ ᱟᱵᱚ ᱢᱟ ᱵᱟᱵᱚᱱ ᱧᱮᱞ, ᱫᱩᱥᱨᱟ ᱠᱟᱛᱮ ᱵᱚᱱ ᱧᱮᱞ ᱠᱟᱫᱮᱭᱟ᱾ ᱪᱮᱫ ᱟᱨ ᱰᱨᱟᱢ ᱛᱤᱧ ᱛᱤᱧ ᱛᱮ ᱱᱩᱭ ᱫᱚ ᱵᱩᱞᱩᱜ ᱠᱟᱱᱟᱭ ᱥᱮ ᱵᱮᱴᱟ? ᱦᱤᱞᱟᱹᱜ ᱠᱟᱱᱟ ᱥᱮ? ᱛᱤᱸᱜᱩ ᱛᱤᱸᱜᱩ ᱦᱤᱞᱟᱹᱜ ᱠᱟᱱᱟ ᱥᱮ? ᱟᱫᱚ ᱚᱱᱟᱛᱤᱧ ᱢᱮᱱᱫᱟ᱾ ᱞᱟᱸᱜᱟᱭᱮᱱᱟᱢ? ᱞᱟᱸᱜᱟᱭᱮᱱ ᱠᱷᱟᱡ ᱫᱚ ᱤᱧ ᱤᱢᱟᱹᱧ ᱢᱮ᱾ ᱟᱨ ᱢᱟ ᱫᱮᱠᱷᱟ ᱢᱟ᱾ ᱦᱟᱱᱛᱮ ᱜᱮ ᱜᱟᱭᱵᱟ᱾ ᱟᱨ ᱡᱳᱨᱮ ᱧᱮᱞ᱾ ᱯᱟᱹᱲᱤ ᱢᱮᱱᱟᱜᱼᱟ᱾ ᱠᱟᱹᱢᱵᱩᱭ ᱫᱟᱹᱧ᱾ ᱚᱠᱟᱨᱮ ᱠᱟᱹᱢᱵᱩᱭ? ᱱᱚᱰᱮ? ᱦᱮᱸ᱾ ᱦᱟᱸᱰᱮ ᱠᱩᱢᱵᱩᱭ ᱫᱟᱭ᱾ ᱠᱟᱹᱢᱵᱩᱭᱟᱹᱧ, ᱠᱟᱹᱢᱵᱩ᱾ ᱱᱚᱜᱼᱚ ᱱᱚᱝᱠᱟ ᱟᱞᱮ ᱫᱤᱥᱚᱢ ᱨᱮᱱᱟᱜ ᱛᱮᱦᱮᱧ ᱫᱚ ᱱᱚᱜᱼᱚᱭ ᱟᱹᱭᱩᱵᱚᱜ ᱠᱟᱱᱟ᱾ ᱤᱧ ᱫᱚ ᱚᱲᱟᱜ ᱤᱧ ᱪᱟᱞᱟᱣ ᱞᱮᱱ ᱜᱮ ᱟᱨ ᱤᱧ ᱦᱤᱡᱩᱜ ᱠᱟᱱᱟ ᱦᱟᱸᱜ᱾ ᱩᱱᱠᱩ ᱫᱚ ᱛᱟᱭᱚᱢ ᱨᱮ ᱢᱮᱱᱟᱜ ᱠᱚᱣᱟ᱾ ᱛᱟᱦᱚᱞᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱦᱟᱸᱜ᱾ ᱱᱟᱭᱠᱮ ᱦᱟᱲᱟᱢ ᱟᱨ ᱢᱟᱹᱡᱷᱤ ᱦᱟᱲᱟᱢ ᱪᱮᱫ ᱠᱤᱱ ᱵᱮᱱᱟᱣ ᱮᱫᱟ ᱦᱟᱸᱜ, ᱧᱮᱞ ᱛᱟᱵᱚᱱ ᱯᱮ ᱦᱟᱸᱜ᱾ ᱱᱚᱜᱼᱚᱭ ᱪᱟᱞᱟᱜ ᱠᱟᱱᱟ ᱚᱲᱟᱜ ᱛᱮ᱾ ᱛᱚ ᱟᱨᱦᱚᱸ ᱦᱟᱱᱛᱮ ᱞᱮ ᱪᱟᱞᱟᱜ ᱠᱟᱱᱟ᱾ ᱚᱱᱠᱟᱛᱮ ᱟᱹᱪᱩᱨᱚᱜᱼᱟ᱾ ᱚᱱᱟ ᱤᱭᱟᱹ ᱫᱚ ᱞᱟᱭ ᱢᱮ, ᱜᱩᱨᱤᱡ ᱢᱟᱹᱡᱷᱤ ᱫᱚ᱾ ᱚᱸᱰᱮ ᱰᱟᱹᱝᱨᱤ ᱨᱮᱜᱮ ᱛᱟᱦᱮᱸ ᱦᱚᱪᱚ᱾ ᱞᱟ ᱞᱮᱠᱷᱟᱱ ᱟᱨᱦᱚᱸ ᱚᱱᱟ᱾ ᱛᱟᱞᱮ᱾ ᱱᱚᱰᱮ᱾ ᱯᱚᱴᱟᱜ ᱢᱮ, ᱯᱚᱴᱟᱜ᱾ ᱦᱟᱨᱟᱭᱮᱱᱟᱭ᱾ ᱠᱷᱟᱹᱞᱤ ᱵᱟᱵᱟᱞ ᱞᱟᱜᱟᱣ, ᱵᱟᱵᱟᱞ᱾ ᱢᱳᱵᱟᱭᱤᱞ ᱞᱟᱜᱟᱣ ᱠᱷᱟᱹᱞᱤ, ᱢᱳᱵᱟᱭᱤᱞ᱾ ᱦᱟᱹᱱᱤ ᱧᱮᱞ ᱢᱮ, ᱦᱟᱱᱮ ᱧᱮᱞ ᱠᱟᱜ ᱪᱮᱫ ᱭᱟ᱾ ᱦᱟᱱᱮ ᱧᱮᱞ ᱢᱮᱭᱟ᱾ ᱜᱟᱹᱰᱩ ᱜᱮ, ᱜᱟᱹᱰᱩ᱾ ᱦᱳᱭ, ᱠᱟᱱ ᱴᱷᱟᱹᱠᱩᱨ ᱜᱮ ᱠᱟᱱᱟᱭ᱾ ᱪᱮᱫ? ᱪᱮᱫ ᱠᱟᱱᱟ? ᱵᱟᱝ ᱜᱮᱫ ᱠᱟ, ᱵᱟᱝ ᱜᱮᱫ ᱵᱚᱞᱚ ᱠᱟᱱᱟ᱾ ᱦᱮᱸ? ᱵᱟᱝ ᱜᱮᱫ ᱵᱚᱞᱚ ᱠᱟᱱᱟ᱾ ᱴᱟᱱᱟᱣ ᱟᱠᱟᱱ ᱛᱟᱭᱟ ᱚᱱᱠᱟ ᱧᱮᱞᱚᱜ ᱠᱟᱱᱟ᱾ ᱴᱟᱱᱟᱣ ᱫᱟᱭ ᱛᱚ᱾ ᱦᱳᱭ, ᱴᱟᱱᱟᱣ ᱟᱠᱟᱱ ᱛᱟᱭᱟ ᱚᱱᱠᱟ ᱧᱮᱞᱚᱜ ᱠᱟᱱᱟ᱾ ᱰᱷᱤᱞ ᱤᱫᱤᱭᱟᱭ ᱠᱟᱱᱟᱭ᱾ ᱪᱟᱢᱟᱨ᱾ ᱵᱟᱹᱵᱩ ᱟᱡ ᱜᱚᱜᱚ ᱟᱛᱟᱝᱟᱭ ᱵᱟᱦᱟ ᱱᱚᱰᱮ᱾ ᱵᱟᱹᱵᱩ ᱠᱚᱭᱚᱜ ᱢᱮ᱾ ᱟᱛᱟᱝ᱾ ᱵᱟᱹᱵᱩ ᱠᱚᱭᱚᱜ ᱢᱮ᱾ ᱦᱮᱸ, ᱵᱟᱹᱵᱩ᱾ ᱵᱩᱞ ᱱᱟᱭ ᱟᱠᱟᱥ᱾ ᱟᱠᱟᱥ ᱮ ᱵᱩᱞ ᱱᱟᱭ ᱭᱟ᱾ ᱟᱠᱟᱥ ᱮ ᱵᱩᱞ ᱱᱟᱭ ᱭᱟ᱾ ᱟᱠᱟᱥ ᱮ ᱵᱩᱞ ᱱᱟᱭ, ᱟᱠᱟᱥ᱾ ᱜᱟᱛᱮᱜ ᱠᱟᱱᱟ, ᱟᱢ ᱫᱚ ᱦᱤᱡᱩᱜ ᱠᱟᱱᱟ᱾ ᱟᱢ ᱫᱚ ᱦᱤᱡᱩᱜ ᱠᱟᱱᱟ᱾ ᱢᱮᱱ ᱢᱮ ᱢᱚᱴᱚᱨ, ᱟᱢ ᱵᱟᱹᱦᱩᱣᱟᱜ ᱮᱢ ᱪᱚᱰᱚᱨ᱾ ᱢᱚᱴᱚᱨ, ᱟᱢᱟᱜ ᱤᱭᱟᱹ, ᱟᱢᱟᱜ ᱮᱢ ᱢᱚᱴᱚᱨ, ᱢᱚᱴᱚᱨ᱾ ᱚᱱᱟᱛᱮ ᱢᱚᱴᱚᱨ, ᱟᱢ ᱵᱟᱹᱦᱩᱣᱟᱜ ᱮᱢ ᱪᱚᱰᱚᱨ᱾ ᱚᱱᱠᱟ ᱫᱚ ᱵᱟᱝ, ᱟᱢ ᱵᱟᱹᱦᱩ ᱜᱮ ᱢᱚᱴᱚᱨ᱾ ᱟᱢ ᱵᱟᱹᱦᱩ ᱜᱮ ᱢᱚᱴᱚᱨ᱾ ᱱᱤᱛᱚᱜ ᱛᱮ ᱦᱟᱱᱠᱟ ᱛᱮᱭᱟ ᱥᱮ ᱱᱤᱛᱚᱜ᱾ ᱵᱟᱨᱭᱟ ᱱᱩᱠᱩᱣᱟᱜ ᱯᱟᱹᱲᱤ, ᱯᱮᱭᱟ ᱠᱚ ᱢᱮᱱ ᱮᱫᱟ, ᱢᱤᱫᱴᱮᱡ ᱞᱮ ᱱᱚᱛᱮ ᱵᱚᱱ ᱦᱤᱡᱩᱜᱼᱟ᱾ ᱜᱮᱴ ᱟᱞᱚ ᱯᱮ ᱵᱚᱱᱫᱚᱭᱟ᱾ ᱜᱮᱴ ᱵᱟᱞᱮ ᱵᱚᱱᱫᱚᱭᱟ, ᱦᱳᱭ, ᱴᱷᱤᱠ ᱜᱮᱭᱟ᱾ ᱦᱤᱡᱩᱜ ᱠᱚ, ᱚᱱᱟ ᱨᱮᱜᱮ ᱛᱟᱦᱮᱱ᱾ ᱴᱷᱤᱠ ᱜᱮᱭᱟ᱾ ᱚᱱᱟ ᱪᱟᱸᱫᱚ ᱚᱲᱟᱜ᱾ ᱟᱢ ᱫᱚ ᱱᱟᱹᱲᱤ, ᱱᱟᱹᱲᱤ, ᱟᱢ ᱫᱚ᱾ ᱥᱤᱵᱤ ᱱᱟᱹᱲᱤ, ᱯᱟᱹᱞᱩ ᱱᱟᱹᱲᱤ᱾ ᱞᱟᱜᱟᱭ ᱵᱮᱱ᱾ ᱟᱢᱟᱜ ᱚᱲᱟᱜ ᱪᱮᱫ ᱞᱮᱠᱟ ᱛᱮᱜᱮ ᱱᱚᱣᱟ ᱵᱩᱰᱷᱤ ᱟᱹᱛᱩ ᱨᱮ ᱱᱚᱣᱟ ᱜᱷᱚᱲᱟ ᱠᱟᱛᱮ ᱜᱮ᱾ ᱠᱟᱹᱴᱤᱡ ᱠᱟᱱ ᱩᱱᱠᱩ, ᱱᱩᱠᱩ᱾ ᱟᱢ ᱫᱚ ᱠᱷᱟᱹᱞᱤ ᱦᱟᱯᱮ ᱩᱱᱠᱩ ᱠᱚ ᱠᱟᱹᱴᱤᱡ ᱠᱟᱱ᱾ ᱟᱢ ᱫᱚ ᱠᱷᱟᱹᱞᱤ ᱦᱟᱯᱮ᱾ ᱠᱷᱟᱹᱞᱤ ᱦᱟᱯᱮ ᱠᱚᱜᱼᱟ᱾ ᱟᱢ ᱫᱚ ᱠᱷᱟᱹᱞᱤ ᱦᱟᱯᱮ᱾ ᱧᱟᱢ ᱠᱮᱫᱟ, ᱧᱟᱢ ᱠᱮᱫᱟ᱾ ᱵᱟᱭ ᱫᱩᱞᱟᱹᱭᱟ᱾ ᱱᱟᱥᱮᱭᱟᱜ ᱫᱩᱞᱟᱹᱧ ᱢᱮ᱾ ᱯᱚᱪᱚᱨᱟ᱾ ᱯᱚᱪᱚᱨᱟ ᱫᱚ ᱯᱚᱪᱚᱨᱟ ᱜᱮᱢ ᱛᱟᱦᱮᱱᱟ ᱭᱟ᱾ ᱞᱟᱦᱟ ᱨᱮᱠᱚ ᱤᱭᱟᱹ ᱠᱟᱫᱮ ᱠᱚ᱾ ᱯᱚᱪᱚᱨᱟ ᱫᱚ ᱭᱟ, ᱟᱨᱮ ᱮᱢᱟ ᱠᱚ᱾ ᱥᱟᱨᱟ ᱜᱚᱫᱟ ᱵᱚᱱ ᱥᱟᱨᱟ᱾ ᱵᱟᱲᱟᱭ ᱜᱮᱭᱟᱢ ᱦᱚᱸ᱾ ᱵᱟᱲᱟᱭ ᱜᱮᱭᱟᱭ, ᱵᱟᱲᱟᱭ᱾ ᱚᱸᱰᱮ ᱞᱮ ᱪᱟᱞᱟᱜᱼᱟ, ᱚᱸᱰᱮ᱾ ᱦᱟᱱᱛᱮ ᱦᱟᱱᱛᱮ ᱞᱮ ᱪᱟᱞᱟᱜᱼᱟ᱾ ᱥᱤᱢ ᱠᱩᱴᱤ, ᱥᱤᱢ ᱠᱩᱴᱤ᱾ हाँ, ले लेना। बहुत बड़ा, इधर से बड़ा। सामने मोड़े में है, जे कि तुम सुते जे कोई फांसी टांसी, कोई कुछ नहीं है। सुते इधर मोड़े। ᱟᱨ ᱠᱷᱟᱹᱪᱤ ᱠᱷᱩᱵ ᱨᱮ᱾ ᱛᱚ ᱠᱷᱟᱭ ᱠᱷᱟᱭ ᱢᱟᱭ ᱢᱟᱭ᱾ ᱵᱚᱲᱚ᱾ ᱢᱩᱭ ᱠᱷᱚᱱᱟᱜ ᱞᱟᱹᱴᱩ ᱠᱤᱨᱤᱧ ᱞᱮᱫᱮᱭᱟ᱾ ᱩᱱᱤ ᱡᱚᱢ ᱡᱚᱢ ᱛᱮ ᱩᱱᱤ ᱤᱭᱟᱹᱭᱮᱱᱟ᱾ ᱡᱚᱢ ᱡᱚᱢ ᱛᱮ ᱡᱚᱢ ᱤᱭᱟᱹᱭᱮᱱᱟ ᱩᱱᱤ᱾ ᱡᱚᱢ ᱥᱩᱨᱵᱟᱹᱭᱮᱱᱟ ᱩᱱᱤ᱾ ᱡᱟᱹᱥᱛᱤ ᱡᱚᱢ ᱤᱭᱟᱹ ᱠᱟᱛᱮ ᱡᱟᱹᱱᱤᱡ᱾ ᱦᱮᱸ, ᱵᱟᱝ᱾ ᱩᱱᱤ ᱤᱭᱟᱹ ᱴᱷᱮᱡ ᱜᱮ, ᱦᱩᱰᱤᱧ ᱴᱷᱮᱡ ᱜᱮ᱾ ᱵᱟᱨᱭᱟ ᱠᱤᱨᱤᱧ ᱠᱟᱫᱟ, ᱢᱤᱫᱴᱮᱡ 3500 ᱛᱮ, ᱢᱤᱫᱴᱮᱡ 2500 ᱛᱮ ᱚᱱᱟᱧ ᱠᱤᱨᱤᱧ ᱠᱟᱫᱟ᱾ ᱪᱮᱫ? ᱪᱮᱫ? ᱩᱠᱩᱨᱤᱡ ᱪᱤᱞᱤ? ᱦᱟᱹᱱᱤᱢ ᱧᱮᱞᱮ ᱠᱷᱟᱡ, ᱦᱟᱹᱱᱤ, ᱦᱟᱹᱱᱤ ᱭᱟ ᱵᱟᱦᱟᱭᱟ, ᱦᱟᱱᱮ, ᱦᱟᱱᱮ, ᱦᱟᱱᱮ ᱵᱟᱦᱟ᱾ ᱧᱮᱞ ᱫᱟᱢ? ᱦᱚᱸ, ᱢᱚᱡᱽ, ᱢᱚᱡᱽ, ᱚᱱᱟ ᱢᱚᱡᱽ, ᱢᱚᱡᱽ᱾ ᱱᱚᱣᱟ ᱧᱮᱞ ᱫᱟᱢ? ᱢᱚᱡᱽ, ᱢᱚᱡᱽ᱾ ᱩᱱᱠᱩᱣᱟᱜ ᱪᱟᱢᱲᱟ ᱪᱮᱫ? ᱩᱱᱠᱩ ᱫᱚ ᱛᱷᱚᱲᱟ ᱤᱭᱟᱹ ᱨᱮ, ᱩᱱᱠᱩ ᱫᱚ ᱩᱵ ᱚᱠᱟᱨᱮ ᱤᱭᱟᱹ ᱠᱟᱱᱟ, ᱚᱸᱰᱮ ᱠᱷᱚᱡ ᱠᱚ ᱤᱭᱟᱹ ᱫᱟᱠᱚ᱾ ᱱᱚᱣᱟ ᱱᱟᱲᱠᱮᱞ ᱟᱨ ᱟᱞᱮᱭᱟᱜ ᱢᱤᱫ ᱫᱚᱢ ᱛᱮᱭᱟᱜ ᱠᱟᱱᱟ ᱱᱚᱣᱟ ᱠᱚ᱾ ᱵᱟᱝ, ᱩᱱᱤ ᱦᱟᱲᱟᱢᱮ ᱥᱟᱯᱷᱟ ᱦᱚᱪᱚ ᱞᱮᱠᱷᱟᱡ ᱠᱚ ᱥᱟᱵᱟ᱾ ᱩᱱᱤ ᱦᱟᱲᱟᱢᱮ ᱵᱟᱰᱟᱭ ᱠᱟᱱᱟᱭ, ᱟᱞᱮ ᱦᱚᱸ ᱵᱟᱰᱟᱭ᱾ ᱩᱱᱤ ᱦᱟᱲᱟᱢ ᱥᱟᱯᱷᱟ ᱦᱚᱪᱚ ᱞᱮᱠᱷᱟᱡ ᱵᱟᱰᱟᱭ᱾ ᱡᱟ ᱠᱟᱡᱟᱠ ᱡᱚ ᱠᱟᱱ ᱛᱟᱠᱚᱣᱟ, ᱜᱚᱲᱟ᱾ ᱞᱟᱴᱷᱮ ᱠᱚᱴᱷᱮ᱾ ᱞᱟᱴᱷᱮ ᱠᱚᱴᱷᱮ ᱪᱚ᱾ ᱤᱭᱟᱹ, ᱦᱟᱱᱮ ᱧᱮᱞᱮ ᱢᱚᱡᱽ ᱢᱚᱡᱽ, ᱦᱟᱱᱮ ᱵᱟᱝ ᱧᱮᱞ ᱫᱟ᱾ ᱦᱮᱸ᱾ ᱦᱮᱸ, ᱵᱟᱝ ᱧᱮᱞ ᱫᱟ᱾ ᱱᱚᱜᱼᱚᱭ, ᱱᱚᱜᱼᱚᱭ ᱛᱟᱹᱞᱤᱧ ᱵᱟᱦᱟ᱾ ᱤᱨᱤ ᱵᱟᱯᱨᱮ᱾ ᱢᱚᱡᱽ ᱢᱚᱡᱽ ᱛᱟᱭ ᱭᱟ ᱵᱟᱹᱵᱩᱣᱟᱜ ᱭᱟ᱾ ᱢᱚᱡᱽ ᱢᱚᱡᱽ ᱛᱟᱭ᱾ ᱢᱟ ᱥᱮᱫ ᱢᱮ ᱛᱚᱵᱮ᱾